ᱤᱝᱞᱤᱥ ᱛᱮᱫᱚ ᱮᱠᱴᱚᱨ ᱟᱨ ᱵᱟᱝᱞᱟ ᱛᱮᱫᱚ ᱱᱟᱭᱚᱠ, ᱤᱝᱞᱤᱥ ᱛᱮᱫᱚ ᱮᱠᱴᱚᱨ ᱟᱨ ᱵᱟᱝᱞᱟ ᱛᱮᱫᱚ ᱱᱟᱭᱚᱠ᱾ ᱛᱤᱦᱤᱧ ᱫᱩᱧ ᱨᱳᱥᱴ ᱮ ᱛᱟᱵᱚᱱᱟ ᱵᱟᱞᱮᱨ ᱢᱚᱛᱚᱱ ᱜᱟᱭᱚᱠ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱚᱨ ᱠᱟᱛᱮ ᱤᱧᱟᱹᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱛᱮᱦᱮᱧ ᱫᱚ ᱢᱤᱫᱴᱮᱱ ᱥᱤᱝᱜᱟᱨ ᱥᱚᱝ ᱤᱧ ᱯᱚᱨᱤᱪᱚᱭ ᱯᱮᱭᱟ, ᱡᱟᱦᱟᱸᱭ ᱫᱚ ᱰᱚᱵᱚᱞ ᱢᱤᱱᱤᱝ ᱥᱮᱨᱮᱧ ᱠᱟᱛᱮ ᱫᱚᱢᱮ ᱵᱷᱤᱭᱩᱥ ᱮ ᱠᱟᱢᱟᱣ ᱮᱫᱟ᱾ ᱟᱨ ᱱᱚᱝᱠᱟᱱᱟᱜ ᱥᱮᱨᱮᱧ ᱯᱨᱚᱛᱷᱚᱢ ᱚᱠᱠᱷᱚᱨᱮᱢ ᱢᱮᱱ ᱞᱮᱠᱷᱟᱡ ᱜᱮ ᱟᱢᱟᱜ ᱢᱚᱱᱮ ᱦᱩᱭᱩᱜᱼᱟ ᱡᱮ ᱱᱩᱭ ᱫᱚ ᱩᱞᱴᱟᱹ ᱯᱷᱩᱞᱴᱟᱹᱭ ᱥᱮᱨᱮᱧ ᱮᱫᱟ, ᱠᱤᱱᱛᱩ ᱯᱷᱚᱴ ᱠᱚᱨᱮ ᱚᱱᱟ ᱣᱟᱨᱞᱰ ᱮ ᱵᱚᱫᱞᱟᱣ ᱜᱚᱫ ᱠᱮᱫ ᱜᱮ᱾ ᱟᱢ ᱡᱟᱦᱟᱸᱢ ᱢᱚᱱᱮᱭᱟ ᱚᱱᱟ ᱩᱱᱤ ᱵᱚᱫᱚᱞ ᱜᱚᱫ ᱠᱮᱫ ᱜᱮ᱾ ᱛᱚ ᱪᱚᱞᱚ ᱢᱤᱫ ᱫᱷᱟᱣ ᱵᱚᱱ ᱟᱸᱡᱚᱢ ᱟᱹᱜᱩ ᱞᱮᱛᱟᱭ ᱜᱮ᱾ Hey, y'all, come look at this. ᱟᱢᱟᱜ ᱟᱰᱮ᱾ ᱪᱮᱫ ᱮᱢ ᱢᱚᱱᱮᱭᱮᱫᱟ? ᱟᱢ ᱫᱚ ᱦᱟᱱᱟᱴᱟᱜ ᱮ ᱢᱮᱱᱟ? ᱦᱮᱸ᱾ ᱵᱟᱝ ᱜᱟᱛᱮ ᱠᱚ, ᱤᱧ ᱦᱚᱧ ᱢᱚᱱᱮᱭᱮᱫ ᱛᱟᱦᱮᱱᱟ ᱯᱨᱚᱛᱷᱚᱢ ᱫᱚ ᱡᱮ ᱱᱩᱭ ᱱᱚᱣᱟᱭ ᱢᱮᱱᱟ, ᱠᱤᱱᱛᱩ ᱤᱧᱟᱹᱜ ᱵᱷᱩᱞ ᱵᱷᱟᱸᱜᱟᱣ ᱠᱟᱛᱮ ᱱᱩᱭ ᱱᱚᱜᱼᱚ ᱱᱚᱣᱟᱭ ᱢᱮᱱ ᱠᱮᱫᱟ᱾ ᱟᱢᱟᱜ ᱟᱰᱮ ᱨᱮᱥ ᱧᱮᱞᱛᱮ᱾ ᱱᱚᱝᱠᱟᱱ ᱜᱟᱭᱚᱠ ᱫᱚ ᱚᱠᱟ ᱨᱮᱜᱮ ᱵᱟᱯᱮ ᱧᱟᱢ ᱠᱚᱣᱟ᱾ ᱱᱚᱝᱠᱟᱱ ᱜᱟᱭᱚᱠ ᱫᱚ ᱢᱤᱭᱩᱡᱤᱭᱟᱢ ᱨᱮ ᱫᱚᱦᱚ ᱠᱟᱠᱚ ᱦᱩᱭᱩᱜᱼᱟ᱾ ᱢᱟᱡᱷᱮ ᱥᱟᱡᱷᱮ ᱠᱚ ᱡᱚᱱᱢᱚᱜ ᱛᱟᱦᱮᱱᱟ ᱱᱚᱝᱠᱟᱱ ᱜᱟᱭᱚᱠ ᱫᱚ᱾ কথাটা ঠিকই বলেছেন। ᱪᱩᱲᱤ ᱟᱸᱡᱚᱢ ᱛᱮᱜᱮᱧ ᱪᱩᱢᱩ ᱞᱮᱱᱟ᱾ ᱱᱚᱝᱠᱟᱱᱟᱜ ᱜᱟᱱᱟ ᱟᱸᱡᱚᱢ ᱛᱮ ᱤᱧᱟᱹᱜ ᱢᱚᱱ ᱜᱮ ᱞᱚᱵᱷᱟᱜ ᱠᱟᱱ ᱛᱤᱧᱟᱹ᱾ ᱟᱨᱮ, ᱚᱠᱚᱭ ᱢᱮᱱᱟᱜ ᱠᱟᱜ ᱯᱮ? ᱱᱩᱭ ᱵᱟᱞᱮᱨ ᱟᱵᱚᱴ ᱪᱟᱯᱟᱜ ᱜᱚᱜ ᱟᱭ ᱯᱮ ᱢᱚᱪᱟ ᱧᱮᱞ ᱛᱮ᱾ ᱥᱮᱨᱮᱧ ᱦᱩᱭᱩᱜ ᱠᱟᱱᱟ ᱥᱮ ᱵᱟᱞᱮᱨ ᱠᱷᱮᱞᱟ ᱦᱩᱭᱩᱜ ᱠᱟᱱᱟ? ᱮᱲᱟ, ᱥᱮᱨᱮᱧ ᱮᱫᱟᱢ? ᱥᱮᱨᱮᱧ ᱵᱟᱢ ᱵᱟᱲᱟᱭ ᱠᱷᱟᱡ ᱫᱚ ᱩᱨᱤᱡ ᱡᱮᱛᱟ ᱤᱡ ᱛᱮ ᱱᱟᱲᱠᱟᱜ ᱢᱮ, ᱵᱷᱟᱹᱞᱤ ᱥᱮᱨᱮᱧ ᱮᱢ ᱪᱮᱫᱟ᱾ ᱛᱟᱣ ᱥᱚᱛᱛᱚ᱾ ᱢᱤᱫᱴᱮᱡ ᱟᱸᱰᱷᱚᱝ ᱢᱟᱰᱷᱚᱝ ᱥᱮᱨᱮᱧ ᱤᱭᱩᱴᱩᱵ ᱨᱮ ᱯᱳᱥᱴ ᱠᱟᱜ ᱠᱷᱟᱡ ᱜᱮ ᱦᱩᱭᱱᱟ, ᱵᱷᱤᱭᱩᱥ ᱢᱟ ᱦᱤᱡᱩᱜ ᱜᱮ, ᱥᱮᱨᱮᱧ ᱠᱟᱱᱟ᱾ কি মানুষ রে বাবা, ছি! ᱤᱧᱟᱜ ᱞᱚᱵᱷᱟᱴᱤᱭᱟᱹ ᱢᱚᱱᱮ ᱫᱤᱵᱟᱱᱟᱭᱮᱱᱟ᱾ ᱢᱟ, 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 ᱟᱸᱡᱚᱢ ᱛᱟᱭ ᱢᱮ, ᱥᱮᱨᱮᱧ ᱟᱸᱡᱚᱢ ᱛᱟᱭ ᱢᱮ᱾ ᱪᱟᱜ ᱰᱮᱠᱮ ᱨᱮᱫᱚ ᱵᱟᱢ ᱞᱮᱵᱮᱫᱮᱭᱟ? ᱴᱷᱤᱠ ᱵᱚᱞᱮᱪᱷᱚ᱾ ᱱᱚᱝᱠᱟᱱ ᱜᱟᱭᱚᱠ ᱫᱚ ᱰᱮᱠᱮ ᱨᱮ ᱵᱩᱞᱩᱝ ᱢᱟᱹᱨᱤᱪ ᱮᱢ ᱴᱷᱮᱞᱟᱣ ᱠᱷᱳᱲᱟᱭ ᱠᱟᱱᱟ᱾ ᱢᱟ, ᱯᱟᱲᱯᱟᱲᱟᱣ ᱞᱮᱱ ᱛᱟᱢ ᱜᱮ, ᱪᱮᱫ ᱞᱮᱠᱟᱢ ᱟᱹᱭᱠᱟᱹᱣᱟ? বলেন কি? ᱜᱟᱹᱭ, ᱤᱧ ᱚᱱᱟ ᱫᱚᱢ ᱥᱮᱨᱮᱧ ᱫᱟ, ᱚᱱᱟ ᱫᱚ, ᱚᱱᱟ ᱠᱷᱚᱡ ᱵᱚᱨᱚᱝ ᱤᱧ ᱡᱟᱦᱟᱸᱧ ᱟᱰᱚᱭᱟ ᱵᱟᱝ, ᱪᱚᱨ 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 ᱥᱟᱰᱮᱭᱟ, ᱚᱱᱟ ᱟᱢᱟᱜ ᱥᱮᱨᱮᱧ ᱠᱷᱚᱡ ᱵᱚᱨᱚᱝ ᱵᱷᱟᱹᱞᱤ ᱥᱟᱰᱮᱭᱟ᱾ ᱵᱟᱞᱮᱨ ᱢᱚᱛᱚᱱ ᱥᱮᱨᱮᱧ ᱮᱢ ᱛᱩᱫ ᱮᱲᱟ ᱠᱟᱫᱟ, ᱜᱟᱹᱲ ᱢᱟᱨᱟᱣ ᱞᱟᱹᱜᱤᱫ, ᱵᱷᱟᱭᱨᱟᱞ ᱞᱟᱹᱜᱤᱫ ᱡᱚᱛᱚ ᱠᱤᱪᱷᱩᱢ ᱠᱚᱨᱟᱣ ᱫᱟᱲᱮᱭᱟᱜᱼᱟ ᱵᱟᱝ? ᱱᱤᱰᱤ ᱤᱧᱨᱟ᱾ ᱤᱧᱟᱜ ᱞᱚ᱾ ᱦᱮᱸ, ᱟᱢᱟᱜ ᱚᱱᱟ ᱡᱤᱱᱤᱥ ᱜᱮ ᱠᱟᱹᱛᱩ ᱛᱮᱞᱟᱝ ᱵᱟ ᱫᱟᱛᱨᱚᱢ ᱛᱤᱧ ᱨᱮᱛᱟ ᱴᱩᱱᱟᱹᱭ ᱛᱟᱢᱟ, ᱛᱮᱲᱟᱣ ᱛᱟᱢᱟ, ᱛᱟᱨᱯᱚᱨᱮ ᱪᱮᱫ ᱞᱮᱠᱟ ᱥᱮᱨᱮᱧ ᱛᱩᱫᱩᱜ ᱠᱟᱱ ᱛᱟᱢᱟ ᱵᱩᱡᱽ ᱧᱟᱢᱟ᱾ ᱟᱦᱟᱨᱮ, ᱠᱤ ᱠᱚᱱ? ᱡᱟ ᱥᱚᱨᱚᱢ ᱦᱮᱱᱟᱜ ᱛᱟᱠᱚ ᱪᱮ ᱵᱟᱹᱱᱩᱜ ᱛᱟᱠᱚ ᱡᱮ ᱱᱚᱝᱠᱟ ᱩᱞᱴᱟᱹ ᱯᱩᱞᱴᱟᱹ ᱠᱚ ᱥᱮᱨᱮᱧ ᱮᱫᱟ, ᱰᱚᱵᱚᱞ ᱢᱤᱱᱤᱝ᱾ ᱫᱮᱲᱟ, ᱟᱢ ᱫᱚ ᱩᱱᱠᱩ ᱫᱤᱠᱩ ᱧᱮᱞ ᱧᱮᱞ ᱛᱮ ᱟᱢ ᱦᱚᱸᱢ ᱜᱟᱹᱲ ᱢᱟᱨᱟᱣ ᱟᱠᱟᱱᱟ᱾ ᱴᱷᱤᱠ ᱵᱚᱞᱮᱪᱷᱤᱥ᱾ ᱫᱚ ᱦᱩᱭᱩᱜ ᱠᱟᱱᱟ ᱚᱱᱟ ᱜᱩᱞᱮᱱ ᱛᱮ ᱟᱢᱟᱜ ᱢᱮᱫᱦᱟᱧ ᱴᱩᱴᱤ ᱵᱷᱩᱜᱟᱹᱜ ᱛᱟᱢᱟ, ᱫᱮᱲᱟ ᱛᱟᱢ ᱟᱨ ᱠᱚᱞᱟ ᱢᱚᱪᱟᱨᱤᱧ ᱥᱟᱡᱟᱣ ᱟᱢᱟ, ᱪᱮᱫ ᱞᱮᱠᱟᱢ ᱥᱮᱨᱮᱧ ᱫᱟᱲᱮᱭᱟᱜ ᱠᱟᱱᱟ᱾ ᱵᱚᱞᱮᱱ ᱠᱤ? ᱵᱚᱲᱚ ᱥᱚᱠ ᱞᱟᱜᱟᱣ ᱟᱠᱟᱫ ᱢᱮᱭᱟ ᱵᱟᱝ ᱥᱮᱨᱮᱧ ᱨᱮᱭᱟᱜ? ᱥᱮᱨᱮᱧᱮᱢ ᱵᱩᱡᱽ ᱩᱛᱟᱹᱨᱟ᱾ ᱨᱳᱥᱴ ᱠᱚᱣᱟ, ᱤᱧᱟᱹᱜ ᱜᱮ ᱞᱟᱡᱟᱣ ᱥᱚᱨᱚᱢ ᱵᱟᱹᱱᱩᱜ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾